ᱛᱤᱥ ᱦᱚᱸ ᱟᱢᱛᱮ ᱫᱷᱤᱨᱤ ᱟᱞᱚᱢ ᱵᱮᱱᱟᱜᱼᱟ, ᱪᱮᱫᱟᱜ ᱥᱮ ᱫᱷᱤᱨᱤ ᱮᱴᱟᱜ ᱦᱚᱲᱟᱜ ᱦᱚᱨᱮ ᱮᱥᱮᱫᱟ᱾ ᱟᱢᱛᱮ ᱟᱢ ᱫᱟᱜ ᱞᱮᱠᱟ ᱦᱩᱭᱩᱜ ᱢᱮ, ᱪᱮᱫᱟᱜ ᱥᱮ ᱫᱟᱜ ᱱᱤᱡᱮᱨᱟᱜ ᱰᱟᱦᱟᱨ ᱱᱤᱡᱮᱛᱮᱭ ᱥᱮᱸᱫᱽᱨᱟ ᱧᱟᱢᱟ᱾ ᱥᱚᱱᱢᱟᱱ ᱫᱚ ᱟᱹᱨᱥᱤ ᱞᱮᱠᱟ, ᱟᱢ ᱛᱤᱱᱟᱹᱜ ᱜᱟᱱ ᱦᱚᱲᱮᱢ ᱥᱚᱱᱢᱟᱱ ᱟᱠᱚᱣᱟ, ᱦᱚᱲ ᱩᱱᱟᱹᱜ ᱜᱟᱱ ᱟᱢ ᱠᱚ ᱥᱚᱱᱢᱟᱱ ᱟᱢᱟ᱾ ᱢᱤᱫᱴᱟᱝ ᱯᱨᱚᱫᱤᱯ ᱛᱮ ᱡᱮᱢᱚᱱ ᱟᱭᱢᱟ ᱯᱨᱚᱫᱤᱯ ᱮᱢ ᱡᱮᱨᱮᱫ ᱫᱟᱲᱮᱭᱟᱜᱼᱟ, ᱚᱱᱠᱟ ᱜᱮ ᱢᱤᱫᱴᱟᱝ ᱥᱟᱹᱨᱤ ᱫᱩᱞᱟᱹᱲᱤᱭᱟᱹ ᱦᱚᱲ ᱡᱚᱛᱚ ᱦᱚᱲ ᱥᱟᱹᱨᱤ ᱫᱩᱞᱟᱹᱲ ᱜᱮᱭ ᱪᱮᱫ ᱟᱠᱚᱣᱟ᱾ ᱡᱟᱦᱟᱸᱭ ᱵᱟᱝ ᱵᱟᱰᱟᱭ ᱠᱟᱛᱮ ᱵᱟᱹᱲᱤᱡ ᱮ ᱢᱮᱛᱟᱢ ᱠᱷᱟᱱ, ᱢᱚᱱᱮ ᱟᱞᱚᱢ ᱵᱟᱹᱲᱤᱡᱟ, ᱪᱮᱫᱟᱜ ᱥᱮ ᱥᱟᱱᱟᱢ ᱦᱚᱲ ᱜᱮ ᱱᱤᱡᱮᱨ ᱱᱤᱡᱮ ᱜᱮ ᱵᱮᱥᱛᱚ᱾ ᱚᱠᱚᱭ ᱦᱚᱸ ᱟᱢᱟᱜ ᱢᱚᱱᱮ ᱨᱮᱱᱟᱜ ᱠᱟᱛᱷᱟ ᱵᱟᱠᱚ ᱵᱩᱡᱷᱟᱹᱣᱟ᱾ ᱚᱠᱚᱭ ᱟᱢ ᱡᱚᱛᱚ ᱠᱷᱚᱱ ᱵᱟᱹᱲᱛᱤᱢ ᱫᱩᱞᱟᱹᱲᱮᱭᱟ, ᱩᱱᱤ ᱜᱮ ᱟᱢ ᱵᱟᱹᱲᱛᱤ ᱠᱚᱥᱴᱚᱭ ᱮᱢᱟᱢᱟ᱾ ᱵᱚᱠᱟ ᱦᱚᱲ ᱫᱚ ᱦᱩᱭ ᱫᱟᱲᱮᱭᱟᱜᱼᱟ ᱥᱢᱟᱨᱴ ᱵᱟᱠᱚ ᱛᱟᱦᱮᱱᱟ, ᱢᱮᱱᱠᱷᱟᱱ ᱚᱠᱚᱭ ᱦᱚᱸ ᱫᱩᱞᱟᱹᱲ ᱠᱟᱛᱮ ᱵᱟᱠᱚ ᱮᱲᱮ ᱠᱚᱣᱟ᱾ ᱟᱢ ᱴᱷᱮᱱ ᱠᱷᱚᱱ ᱵᱟᱹᱲᱛᱤ ᱠᱚᱥᱴᱚ ᱧᱟᱢ ᱠᱟᱛᱮ ᱦᱩᱭ ᱫᱟᱲᱮᱭᱟᱜᱼᱟ ᱟᱢ ᱠᱷᱚᱱ ᱥᱟᱺᱜᱤᱧᱮ ᱪᱟᱞᱟᱜᱼᱟ, ᱢᱮᱱᱠᱷᱟᱱ ᱥᱟᱺᱜᱤᱧ ᱠᱷᱚᱱ ᱦᱚᱸ ᱟᱢ ᱩᱱᱟᱹᱜ ᱜᱟᱱ ᱜᱮᱭ ᱫᱩᱞᱟᱹᱲ ᱢᱮᱭᱟ᱾ ᱟᱹᱱᱟᱹᱲᱤ ᱦᱚᱲ ᱡᱟᱦᱟᱸ ᱛᱤᱱᱟᱹᱜ ᱠᱚᱥᱴᱚᱢ ᱮᱢᱟᱭ ᱨᱮᱦᱚᱸ ᱠᱚᱥᱴᱚ ᱵᱟᱭ ᱧᱟᱢᱟ ᱟᱨ ᱵᱟᱭ ᱨᱟᱜᱟ᱾ ᱟᱢ ᱵᱟᱨ ᱠᱟᱴᱟ ᱛᱮ ᱛᱤᱸᱜᱩ ᱠᱟᱛᱮ ᱡᱮᱢᱚᱱ ᱫᱟᱬᱟ ᱵᱟᱲᱟᱭ ᱠᱟᱱᱟᱢ, ᱚᱱᱠᱟ ᱜᱮ ᱟᱢᱟᱜ ᱡᱤᱭᱚᱱ ᱦᱚᱸ ᱵᱟᱨ ᱠᱟᱴᱟ ᱞᱮᱠᱟ ᱜᱮ ᱥᱟᱡᱟᱣ ᱢᱮ᱾ ᱪᱮᱫᱟᱜ ᱥᱮ ᱟᱢᱟᱜ ᱢᱤᱫ ᱡᱟᱸᱜᱟ ᱞᱟᱦᱟ ᱞᱮᱱᱠᱷᱟᱱ ᱛᱟᱭᱚᱢ ᱡᱟᱸᱜᱟ ᱵᱟᱭ ᱦᱤᱝᱥᱟᱹᱜᱼᱟ᱾ ᱢᱤᱫᱴᱟᱝ ᱞᱟᱸᱫᱟ ᱠᱟᱛᱷᱟ ᱢᱮᱱᱛᱮ ᱪᱮᱫ ᱵᱟᱰᱟᱭᱟᱯᱮ? ᱡᱟᱦᱟᱸᱭᱟᱜ ᱢᱮᱫ ᱨᱮ ᱵᱟᱹᱲᱤᱡᱚᱜ ᱞᱟᱹᱜᱤᱫ ᱵᱟᱹᱲᱤᱡ ᱠᱟᱛᱷᱟ ᱵᱟᱝ ᱨᱚᱲ ᱦᱩᱭᱩᱜᱼᱟ᱾ ᱥᱟᱹᱨᱤ ᱠᱟᱛᱷᱟᱢ ᱨᱚᱲ ᱞᱮᱠᱷᱟᱡ ᱜᱮ ᱟᱢ ᱡᱚᱛᱚ ᱦᱚᱲ ᱴᱷᱮᱱᱮᱢ ᱵᱟᱹᱲᱤᱡᱚᱜᱼᱟ᱾ ᱟᱢ ᱫᱟᱱᱟᱝ ᱨᱮ ᱡᱟᱦᱟᱸᱭ ᱟᱢᱟᱜ ᱵᱟᱹᱲᱤᱡ ᱠᱚ ᱨᱚᱲ ᱞᱮᱠᱷᱟᱡ, ᱢᱚᱱᱮ ᱨᱮ ᱫᱩᱠ ᱟᱞᱚᱢ ᱫᱩᱠᱩᱜᱼᱟ, ᱪᱮᱫᱟᱜ ᱥᱮ ᱩᱱᱠᱩ ᱦᱚᱲ ᱜᱮ ᱟᱢᱟᱜ ᱠᱚ ᱨᱚᱲᱟ, ᱚᱠᱚᱭ ᱟᱢ ᱞᱮᱠᱟ ᱦᱩᱭᱩᱜ ᱠᱚ ᱢᱮᱱ, ᱢᱮᱱᱠᱷᱟᱱ ᱵᱟᱠᱚ ᱦᱩᱭ ᱫᱟᱲᱮᱭᱟᱜ ᱠᱟᱱ᱾ ᱠᱩᱠᱢᱩᱭ ᱫᱟᱹᱲᱟ ᱮᱵᱷᱮᱱ ᱞᱮᱱᱠᱷᱟᱱᱮᱢ, ᱟᱨ ᱦᱚᱲ ᱠᱚ ᱫᱟᱹᱲᱟ ᱤᱪᱪᱷᱟ ᱯᱩᱨᱟᱹᱣ ᱞᱮᱱᱠᱷᱟᱱ᱾ ᱵᱟᱰᱟᱭᱟᱹᱧ ᱠᱚᱥᱴᱚ ᱦᱩᱭᱩᱜ ᱛᱟᱢᱟ, ᱮᱱᱛᱮ ᱨᱮᱦᱚᱸ ᱟᱢ ᱵᱚᱫᱚᱞᱚᱢ᱾ ᱟᱨ ᱮᱢᱚᱱ ᱦᱚᱲ ᱟᱞᱚᱢ ᱫᱩᱞᱟᱹᱲᱮᱭᱟ, ᱚᱠᱚᱭ ᱟᱢᱟᱜ ᱫᱚᱨᱠᱟᱨ ᱵᱟᱭ ᱵᱩᱡᱷᱟᱹᱣᱟ᱾ ᱫᱟᱜ ᱨᱮᱱᱟᱜ ᱢᱩᱞᱞᱚ ᱵᱟᱹᱱᱩᱜᱼᱟ, ᱛᱮᱛᱟᱝ ᱨᱮᱱᱟᱜ ᱢᱩᱞᱞᱚ ᱢᱮᱱᱟᱜᱼᱟ᱾ ᱜᱚᱡ ᱨᱮᱱᱟᱜ ᱢᱩᱞᱞᱚ ᱵᱟᱹᱱᱩᱜᱼᱟ, ᱢᱩᱞᱞᱚ ᱫᱚ ᱥᱟᱦᱮᱫ ᱨᱮᱱᱟᱜ ᱢᱮᱱᱟᱜᱼᱟ᱾ ᱫᱩᱞᱟᱹᱲ ᱨᱮᱱᱟᱜ ᱢᱩᱞᱞᱚ ᱵᱟᱹᱱᱩᱜᱼᱟ, ᱢᱩᱞᱞᱚ ᱫᱚ ᱯᱟᱹᱛᱭᱟᱹᱣ ᱨᱮᱱᱟᱜ ᱢᱮᱱᱟᱜᱼᱟ᱾ ᱚᱠᱚᱭ ᱟᱢᱮ ᱦᱤᱲᱤᱧ ᱠᱮᱫ ᱢᱮᱭᱟ, ᱩᱱᱤ ᱜᱩᱱᱟᱹᱱ ᱠᱟᱛᱮ ᱪᱮᱫᱟᱜ ᱟᱢ ᱛᱟᱭᱚᱢ ᱨᱮ ᱢᱮᱱᱟᱢᱟ? ᱟᱵᱚ ᱦᱚᱲ ᱟᱹᱰᱤ ᱟᱡᱚᱵ᱾ ᱫᱟᱜ ᱨᱮ ᱩᱱᱩᱢ ᱞᱮᱱᱠᱷᱟᱱ ᱫᱟᱜ ᱮ ᱫᱳᱥᱤᱭᱮᱭᱟ, ᱛᱚᱦᱚᱫ ᱞᱮᱱᱠᱷᱟᱱᱮ ᱴᱷᱮᱞᱟᱠᱮ ᱫᱳᱥᱤᱭᱮᱭᱟ, ᱟᱨ ᱡᱤᱭᱚᱱ ᱨᱮ ᱡᱟᱦᱟᱱᱟᱜ ᱵᱟᱭ ᱠᱚᱨᱟᱣ ᱫᱟᱲᱮᱭᱟᱜ ᱠᱷᱟᱱ ᱠᱚᱯᱟᱲᱮ ᱫᱳᱥᱤᱭᱮᱭᱟ᱾ ᱚᱠᱚᱭ ᱡᱚᱛᱚ ᱠᱷᱚᱱ ᱵᱟᱹᱲᱛᱤ ᱫᱩᱠ ᱠᱚ ᱧᱟᱢᱟ ᱵᱟᱰᱟᱭᱟᱯᱮ? ᱚᱠᱚᱭ ᱟᱹᱰᱤᱜᱟᱱ ᱦᱚᱲ ᱠᱚ ᱢᱚᱡᱽ ᱠᱚ ᱩᱱᱠᱩ᱾ ᱱᱚᱣᱟ ᱫᱷᱟᱹᱨᱛᱤ ᱨᱮ ᱚᱠᱚᱭ ᱦᱚᱸ ᱚᱠᱚᱭ ᱨᱮᱱ ᱵᱟᱝ ᱠᱟᱱᱟ ᱠᱚ, ᱪᱮᱫᱟᱜ ᱥᱮ ᱚᱠᱚᱭ ᱟᱢᱟᱜ ᱯᱟᱹᱛᱭᱟᱹᱣ ᱠᱟᱛᱮ ᱟᱢᱟᱜ ᱥᱟᱱᱟᱢ ᱫᱩᱠ ᱨᱮᱱᱟᱜ ᱠᱟᱛᱷᱟᱢ ᱞᱟᱹᱭᱟᱭ, ᱩᱱᱤᱜᱮ ᱢᱤᱫ ᱫᱤᱱ ᱟᱢ ᱫᱩᱠ ᱦᱚᱪᱚ ᱠᱟᱛᱮ ᱟᱹᱰᱤᱜᱮᱭ ᱨᱟᱹᱥᱠᱟᱹᱜᱼᱟ᱾ ᱚᱱᱟᱛᱮ ᱡᱚᱛᱚ ᱦᱚᱲ ᱟᱞᱚ ᱯᱟᱹᱛᱭᱟᱹᱣ ᱟᱠᱚᱣᱟ, ᱪᱮᱫᱟᱜ ᱥᱮ ᱪᱤᱱᱤ ᱟᱨ ᱵᱩᱞᱩᱝ ᱨᱮᱱᱟᱜ ᱥᱚᱲᱚᱢ ᱫᱚ ᱵᱟᱝ ᱢᱤᱫᱚᱜᱼᱟ᱾ ᱡᱟᱦᱟᱸ ᱛᱤᱥ ᱫᱷᱚᱨᱚᱢ ᱤᱫᱤ ᱠᱟᱛᱮ ᱵᱟᱹᱲᱤᱡ ᱟᱞᱚᱢ ᱠᱟᱹᱢᱤᱭᱟ, ᱪᱮᱫᱟᱜ ᱥᱮ ᱜᱚᱡ ᱯᱚᱨ ᱫᱷᱚᱨᱚᱢ ᱨᱮᱱᱟᱜ ᱫᱚ ᱵᱟᱝ, ᱢᱚᱡᱽ ᱟᱨ ᱵᱟᱹᱲᱤᱡ ᱨᱮᱱᱟᱜ ᱵᱤᱪᱟᱹᱨ ᱦᱩᱭᱩᱜᱼᱟ᱾ ᱛᱚ ᱯᱷᱨᱮᱱᱰ, ᱛᱮᱦᱮᱧᱟᱜ ᱥᱴᱳᱨᱤ ᱫᱚ ᱱᱚᱰᱮ ᱦᱟᱹᱵᱤᱡ ᱜᱮ᱾ ᱟᱨ ᱱᱚᱣᱟ ᱠᱚ ᱥᱴᱳᱨᱤ ᱢᱚᱡᱽ ᱯᱮ ᱟᱸᱡᱚᱢ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾